ᱛᱚ ᱵᱚᱭᱦᱟ ᱠᱚ, ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱟᱨ ᱥᱮᱛᱟᱜ ᱨᱮ ᱟᱯᱮ ᱠᱚᱧ ᱥᱟᱹᱜᱩᱱ ᱫᱟᱨᱟᱢ ᱯᱮᱭᱟ᱾ ᱱᱚᱛᱮ ᱨᱮ ᱦᱟᱹᱱᱤ ᱯᱮ ᱧᱮᱞᱮ ᱠᱟᱱᱟ ᱛᱟᱵᱚ᱾ ᱟᱨ ᱢᱤᱫᱴᱤᱡ ᱚᱱᱞᱟᱭᱤᱱ ᱛᱮ ᱵᱚ ᱢᱚᱜᱟᱣ ᱞᱮᱫ ᱛᱟᱦᱮᱸᱫ᱾ ᱛᱚ ᱪᱮᱫ ᱵᱚ ᱢᱚᱜᱟᱣ ᱟᱠᱟᱫ, ᱫᱮᱞᱟ ᱵᱚᱱ ᱧᱮᱞ ᱧᱚᱜᱟ ᱵᱚ᱾ ᱱᱚᱜᱼᱚᱭ ᱛᱚᱨᱟ ᱯᱮᱠᱮᱴ ᱨᱮ ᱧᱮᱞᱟᱵᱚ ᱪᱮᱫ ᱵᱚ ᱢᱚᱜᱟᱣ ᱟᱠᱟᱫ᱾ ᱥᱟᱥᱯᱮᱱᱥ ᱨᱮ ᱛᱟᱵᱚ ᱢᱮᱱᱟᱜ ᱵᱚᱱᱟ ᱱᱟᱦᱟᱜ, ᱫᱚᱦᱚ ᱟᱠᱟᱫ ᱯᱮᱭᱟᱹᱧ᱾ ᱟᱱᱵᱚᱠᱥᱤᱝ ᱟᱵᱚ, ᱟᱫᱚ ᱪᱮᱫ ᱠᱟᱱᱟ ᱵᱚ ᱧᱮᱞᱟ᱾ ହଁ, ଯାଇଆସ। ହଁ, ଆଜି ବର୍ଷା ହେଇପାରେ। ᱱᱩᱭ ᱛᱟᱵᱚᱱᱮ ᱟᱹᱜᱩ ᱞᱮᱫ ᱛᱟᱦᱮᱸᱫ, ᱚᱱᱞᱟᱭᱤᱱ ᱛᱮ ᱢᱚᱜᱟᱣ ᱦᱩᱭ ᱟᱠᱟᱱᱟ᱾ ᱟᱨ ᱱᱚᱜᱼᱚᱭ ᱛᱚᱨᱟ ᱚᱱᱟ ᱡᱤᱱᱤᱥ, ᱫᱮᱞᱟ ᱵᱚ ᱟᱱᱵᱚᱠᱥᱤᱝᱟ ᱱᱤᱛᱚᱝ ᱫᱚ᱾ ᱠᱷᱩᱞᱟᱹ ᱞᱮᱜᱮ ᱵᱚ᱾ ᱢᱮᱱᱫᱚ ᱱᱚᱛᱮ ᱫᱚᱠᱟᱱ ᱚᱲᱟᱜ ᱠᱷᱚᱱ ᱱᱚᱛᱮ ᱚᱲᱟᱜ ᱥᱮᱫ ᱵᱚ ᱦᱮᱡ ᱮᱱᱟ᱾ ᱟᱫᱚ ᱥᱟᱯᱷᱟ ᱫᱷᱟᱨᱟ ᱨᱮ ᱦᱩᱱᱟᱹᱝ ᱵᱚ ᱵᱚᱠᱥᱤᱝ᱾ ᱚᱠᱟᱭᱮᱱᱟᱢ? ᱪᱮᱫ ᱠᱚ ᱱᱚᱜᱼᱚᱭ ᱤᱧ ᱟᱹᱜᱩ ᱟᱠᱟᱫ, ᱧᱮᱞ ᱢᱮ᱾ ᱚᱰᱚᱠᱚᱜ ᱢᱮ᱾ ᱪᱮᱫ ᱠᱚ ᱪᱚᱭ ᱠᱟᱹᱢᱤ ᱠᱟᱱᱟ᱾ ᱱᱚᱜᱼᱚ ᱵᱟᱨᱦᱮ ᱥᱮᱫ ᱨᱮᱵᱚ ᱠᱷᱩᱞᱟᱹᱭᱟ ᱵᱚ, ᱚᱲᱟᱜ ᱵᱷᱤᱛᱨᱤ ᱨᱮᱫᱚ ᱤᱭᱟᱹ ᱫᱷᱟᱨᱟ ᱜᱮ ᱧᱮᱞᱚᱜ ᱠᱟᱱᱟ᱾ ᱠᱚᱨᱮᱱᱴ ᱠᱚ ᱵᱟᱝ ᱫᱚ ᱵᱟᱹᱱᱩᱜ ᱟᱹᱱᱤᱡ᱾ ᱠᱚᱨᱮᱱᱴ ᱢᱮᱱᱟᱜᱼᱟ? ᱱᱚᱣᱟ ᱵᱟᱨᱦᱮ ᱥᱮᱫ ᱨᱮᱜᱮ, ᱱᱚᱜᱼᱚ ᱱᱚᱰᱮ᱾ ᱱᱮ ᱥᱟᱵ ᱜᱚᱫ ᱢᱮ᱾ ᱨᱮ ᱫᱚᱦᱚᱭ ᱢᱮ ᱥᱮ, ᱪᱮᱫ ᱠᱟᱱᱟ ᱵᱚ ᱧᱮᱞᱟ᱾ ᱱᱚᱜᱼᱚᱭ ᱟᱢᱟᱡᱚᱱ ᱠᱷᱚᱱ ᱵᱚ ᱢᱚᱜᱟᱣ ᱟᱠᱟᱜᱼᱟ᱾ ᱚᱸᱰᱮ ᱤᱭᱟᱹ᱾ ᱦᱚᱸ, ᱚᱸᱰᱮ ᱜᱮ ᱢᱟ᱾ ᱱᱚᱜᱼᱚᱭ ᱛᱚᱨᱟ ᱵᱚᱠᱥ ᱢᱟ ᱟᱹᱰᱤ ᱥᱮᱬᱟ ᱜᱮᱭᱟ, ᱮᱱᱠᱷᱟᱱ ᱵᱷᱤᱛᱨᱤ ᱨᱮᱫᱚ ᱱᱮᱜᱼᱮ ᱱᱤᱱᱟᱹᱜ ᱥᱮᱬᱟ ᱦᱩᱰᱤᱧ ᱦᱩᱰᱤᱧᱟᱜ ᱠᱷᱚᱲᱚ ᱜᱮ ᱢᱟᱨᱟᱝᱟ ᱥᱚᱠᱛᱚ᱾ ᱱᱚᱜᱼᱚᱭ ᱛᱚᱨᱟ ᱪᱮᱛᱟᱱ ᱨᱮᱭᱟᱜ ᱯᱳᱥᱴᱚᱨ ᱫᱚ ᱱᱚᱜᱼᱚᱭ ᱱᱚᱝᱠᱟ ᱛᱟᱵᱚ᱾ ᱱᱚᱰᱮ ᱧᱮᱞ ᱯᱮ, Know your Digitek 3-axis gimbal stabilizer᱾ ᱡᱤᱢᱵᱚᱞ ᱵᱚ ᱟᱹᱜᱩ ᱟᱠᱟᱜᱼᱟ᱾ ᱫᱮᱞᱟ ᱵᱚ ᱵᱷᱤᱛᱨᱤ ᱵᱚ ᱧᱮᱞ ᱞᱮᱜᱮ ᱪᱮᱫ ᱠᱚᱠᱚ ᱫᱚᱦᱚ ᱟᱠᱟᱫ ᱵᱷᱤᱛᱨᱤ ᱨᱮ, ᱪᱮᱫ ᱞᱮᱠᱟ ᱢᱮᱱᱟᱜᱼᱟ᱾ ᱵᱮᱥ ᱞᱮᱠᱟ ᱜᱮᱫ ᱢᱮ, ᱱᱟᱯᱟᱭ ᱛᱮ ᱚᱰᱚᱠ ᱢᱮ᱾ ᱱᱚᱣᱟ ᱞᱟᱴᱷᱟ ᱟᱠᱟᱱᱟ ᱡᱩᱨᱤ ᱠᱚ᱾ ᱵᱟᱭ ᱜᱟᱱᱚᱜ ᱠᱟᱱᱟ᱾ ᱦᱟᱱᱟ ᱯᱟᱥᱴᱟ, ᱦᱟᱱᱟ ᱯᱟᱥᱴᱟ ᱮᱥᱮᱫ ᱠᱟᱜᱼᱟ᱾ ᱵᱚᱠᱥ ᱵᱷᱤᱛᱨᱤ ᱨᱮ ᱟᱨ ᱵᱚᱠᱥ᱾ ᱚᱱᱟ ᱯᱟᱥᱴᱟ ᱛᱮ ᱪᱮ ᱚᱱᱟ ᱱᱚᱛᱮ ᱫᱚ ᱠᱮᱴᱮᱡ ᱜᱮᱭᱟ᱾ ᱱᱚᱜᱼᱚᱭ ᱛᱟᱨᱟ ᱱᱚᱣᱟ ᱯᱟᱥᱴᱟ ᱟᱱᱵᱚᱠᱥᱚᱜᱼᱟ ᱯᱟᱞᱮ᱾ ᱴᱟᱭᱤᱴ ᱜᱮᱭᱟ᱾ ᱱᱚᱣᱟ ᱯᱟᱥᱴᱟ ᱠᱷᱩᱞᱟᱹᱣ ᱢᱮ᱾ ᱱᱚᱜᱼᱚᱭ ᱫᱚ ᱵᱟᱹᱭ ᱵᱟᱹᱭ ᱛᱮ᱾ ᱱᱚᱣᱟ ᱠᱚ ᱪᱮᱫ ᱠᱟᱱᱟ? ᱱᱚᱣᱟ ᱵᱚ ᱢᱚᱜᱟᱣ ᱠᱟᱜᱼᱟ ᱵᱚᱭᱦᱟ ᱠᱚ, ᱴᱷᱤᱠᱟᱹ ᱡᱟᱦᱟᱱᱮᱫ ᱜᱮᱭᱟ ᱯᱮ᱾ ᱱᱚᱜᱼᱚᱭ ᱱᱚᱣᱟ ᱫᱚ ᱵᱮᱞᱴ ᱠᱟᱱᱟ᱾ ᱟᱨ ᱱᱚᱣᱟ ᱫᱚ ᱪᱮᱫ ᱠᱟᱱᱟ ᱱᱟᱦᱟᱜ, ᱠᱷᱩᱞᱟᱹ ᱠᱟᱛᱮ ᱵᱚᱱ ᱧᱮᱞᱟ᱾ ᱱᱚᱜᱼᱚᱭ ᱛᱟᱨᱟ ᱠᱷᱩᱞᱟᱹᱭ ᱢᱮᱥᱮ᱾ ᱱᱚᱜᱼᱚ ᱱᱚᱰᱮ, ᱦᱮᱸ᱾ ᱱᱚᱜᱼᱚᱭ ᱛᱟᱨᱟ ᱵᱚᱭᱦᱟ ᱠᱚ᱾ ᱦᱮᱸ᱾ ᱱᱚᱜᱼᱚ ᱱᱚᱣᱟ ᱵᱚ ᱢᱚᱜᱟᱣ ᱟᱠᱟᱜᱼᱟ᱾ ᱴᱷᱤᱠᱟᱹᱭᱮᱫ ᱜᱮᱭᱟ ᱯᱮ ᱛᱟᱵᱚ ᱱᱚᱣᱟ ᱫᱚ ᱪᱮᱫ ᱠᱟᱱᱟ? ᱢᱳᱵᱟᱭᱤᱞ ᱵᱟᱠᱷᱨᱟ ᱱᱚᱣᱟ ᱫᱚ ᱡᱤᱢᱵᱟᱞ ᱵᱚ ᱟᱹᱜᱩ ᱟᱠᱟᱜᱼᱟ᱾ ᱟᱵᱚ ᱥᱩᱴᱤᱝ ᱮᱫᱼᱟ ᱵᱚ ᱫᱤᱱᱟᱹᱢ ᱜᱮ ᱵᱷᱤᱰᱤᱭᱳ ᱠᱚ, ᱢᱮᱱᱠᱷᱟᱱ ᱛᱤ ᱛᱮ ᱥᱟᱵ ᱠᱟᱛᱮ ᱩᱱᱤ ᱫᱚᱵᱚ ᱥᱩᱴᱤᱝ ᱮᱫ ᱛᱟᱦᱮᱸᱫ ᱟᱨ ᱠᱚᱢ ᱫᱟᱢ ᱠᱮᱭᱟ ᱴᱨᱟᱭᱯᱚᱰ ᱛᱮᱵᱚ ᱥᱩᱴᱤᱝ ᱮᱫ ᱛᱟᱦᱮᱸᱫ, ᱡᱟᱦᱟᱸ ᱤᱫᱤ ᱠᱟᱛᱮ ᱪᱮ ᱛᱟᱲᱟᱢ ᱤᱫᱤ ᱠᱷᱟᱱ ᱵᱚ ᱛᱟᱲᱟᱢ ᱛᱟᱲᱟᱢ, ᱵᱟᱝᱠᱷᱟᱱ ᱫᱟᱹᱲ ᱛᱩᱞᱩᱡ ᱥᱩᱴᱤᱝ ᱡᱚᱦᱚᱜ ᱫᱚ ᱦᱤᱞᱟᱹᱜ ᱠᱟᱱ ᱛᱟᱦᱮᱸᱫ ᱯᱤᱠᱪᱟᱨ ᱛᱮᱫ᱾ ᱤᱠᱷᱟᱹᱱ ᱱᱚᱣᱟ ᱡᱤᱢᱵᱟᱞ ᱛᱮᱫᱚ ᱵᱟᱭ ᱦᱤᱞᱟᱹᱜᱼᱟ᱾ ᱱᱚᱣᱟ ᱛᱟᱵᱚ ᱛᱤᱱᱟᱹᱜ ᱜᱟᱱ ᱯᱟᱲᱟᱣ ᱠᱚᱜᱼᱟ, ᱢᱟᱥᱮ ᱨᱮᱴ ᱯᱮ ᱞᱟᱹᱭ ᱫᱟᱲᱮᱭᱟᱜᱼᱟ ᱪᱮ? ᱱᱚᱣᱟ ᱫᱚ ᱵᱚᱭᱦᱟ, 1 ᱴᱟᱠᱟ ᱠᱚᱢ 6000 ᱛᱟᱵᱚ ᱯᱟᱲᱟᱣᱮᱱᱟ, 5999 ᱴᱟᱠᱟ᱾ ᱛᱚ ᱱᱚᱣᱟ ᱨᱮᱭᱟᱜ ᱥᱮᱴᱤᱝ ᱠᱚ ᱱᱟᱦᱟᱜ ᱚᱠᱟ ᱞᱮᱠᱟᱱᱟ ᱥᱮ ᱪᱮᱫ ᱫᱷᱟᱨᱟ ᱦᱩᱭᱩᱜᱼᱟ, ᱟᱨ ᱱᱟᱦᱟᱜ ᱛᱮᱦᱮᱧ ᱠᱷᱚᱱ ᱫᱚ ᱱᱚᱣᱟ ᱛᱮᱵᱚ ᱥᱮᱴᱤᱝᱟ᱾ ᱱᱚᱜᱼᱚᱭ ᱛᱚᱨᱟ ᱛᱟᱵᱚ ᱧᱮᱞ ᱢᱟ, ᱱᱚᱜᱼᱚᱭ ᱥᱟᱵ ᱧᱚᱜ ᱢᱮ ᱱᱚᱜᱼᱚᱭ᱾ ᱢᱟᱥᱮ ᱚᱠᱟ ᱞᱮᱠᱟ? ᱱᱚᱜᱼᱚ ᱱᱚᱝᱠᱟ᱾ ᱱᱚᱰᱮ ᱱᱟᱦᱟᱜ ᱞᱟᱜᱟᱜᱼᱟ᱾ ᱱᱚᱰᱮ ᱱᱟᱦᱟᱜ ᱞᱟᱜᱟᱜᱼᱟ᱾ ᱟᱨ ᱚᱠᱟ ᱞᱮᱠᱟ ᱦᱩᱭᱩᱜᱼᱟ ᱧᱮᱞᱟᱵᱚ, ᱴᱷᱤᱠ ᱜᱮᱭᱟ᱾ ᱱᱚᱜᱼᱚᱭ ᱛᱟᱵᱚ᱾ ᱟᱨ ᱱᱟᱯᱟᱭ ᱫᱷᱟᱨᱟ ᱵᱷᱤᱰᱤᱭᱳ ᱠᱚ ᱱᱟᱦᱟᱜ ᱵᱚ ᱵᱮᱱᱟᱣᱟ, ᱪᱤᱠᱟᱹᱛᱮ ᱯᱩᱭᱥᱟᱹ ᱠᱚᱦᱚᱸ ᱵᱚ ᱠᱷᱚᱨᱪᱚᱭᱮᱫᱼᱟ᱾ ᱩᱱᱫᱤᱱ ᱢᱟ ᱢᱳᱵᱟᱭᱤᱞ ᱥᱟᱵ ᱠᱟᱛᱮ ᱜᱮ, ᱢᱳᱵᱟᱭᱤᱞ ᱛᱮᱜᱮ ᱵᱚ ᱥᱩᱴᱤᱝ ᱮᱫ ᱛᱟᱦᱮᱸᱫ᱾ ᱱᱤᱛᱚᱝ ᱵᱚ ᱟᱹᱜᱩ ᱟᱠᱟᱫ ᱱᱟᱦᱟᱜ ᱱᱚᱜᱼᱚᱭ ᱡᱤᱱᱤᱥ ᱠᱚ, ᱟᱨ ᱱᱟᱯᱟᱭ ᱛᱮᱵᱚ ᱥᱩᱴᱤᱝᱟ ᱪᱮᱨᱦᱟ᱾